ᱤᱥᱥᱚᱨᱮ ᱥᱟᱨᱦᱟᱣ ᱠᱚᱜ ᱢᱟ, ᱮᱱᱛᱮᱫ ᱩᱱᱤᱭᱟᱜ ᱫᱟᱭᱟ ᱟᱨ ᱩᱱᱤᱭᱟᱜ ᱫᱩᱞᱟᱹᱲ ᱫᱚ ᱟᱵᱚ ᱡᱚᱛᱚ ᱠᱚ ᱛᱩᱞᱩᱡ ᱢᱮᱱᱟᱜᱼᱟ᱾ ᱟᱭᱟᱜ ᱥᱚᱱᱚᱛ ᱠᱟᱛᱷᱟ ᱠᱚ ᱦᱚᱛᱮ ᱛᱮ ᱟᱵᱚ ᱫᱤᱱᱟᱹᱢ ᱫᱤᱱ ᱢᱚᱡᱽ ᱦᱚᱨ ᱥᱮᱫ ᱮ ᱟᱹᱭᱩᱨᱮᱫ ᱵᱚᱱ ᱠᱟᱱᱟ᱾ ᱟᱫᱚ ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱠᱚᱭᱡᱚᱝ ᱴᱤᱢ ᱨᱮᱭᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱨᱮ ᱱᱤᱭᱟᱹ ᱚᱠᱛᱮ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱟᱭ ᱢᱟᱹᱥᱤ ᱠᱤ, ᱡᱤᱥᱩ ᱢᱟᱨᱟᱝ᱾ ᱥᱟᱹᱨᱤᱜᱮ ᱤᱥᱥᱚᱨ ᱵᱟᱵᱟᱣᱟᱜ ᱯᱚᱱᱛᱷᱟ ᱢᱮᱱᱟᱜᱼᱟ᱾ ᱥᱟᱹᱨᱤᱜᱮ ᱤᱥᱥᱚᱨ ᱵᱟᱵᱟᱣᱟᱜ ᱫᱩᱞᱟᱹᱲ ᱫᱚ ᱟᱭᱟᱜ ᱠᱟᱛᱷᱟ ᱨᱮ ᱥᱚᱫᱚᱨ ᱫᱟ ᱛᱤᱦᱤᱧ᱾ ᱟᱨ ᱚᱱᱟ ᱠᱟᱛᱷᱟ ᱛᱤᱦᱤᱧ ᱱᱚᱣᱟ ᱱᱤᱛᱚᱜ ᱵᱚᱨᱛᱚᱢᱟᱱ ᱥᱚᱢᱚᱭ ᱨᱮ ᱛᱤᱱᱟᱹᱜ ᱩᱱᱤᱭᱟᱜ ᱠᱟᱛᱷᱟ ᱞᱮᱠᱟ ᱢᱚᱱ ᱚᱱᱛᱚᱨ ᱠᱚ ᱫᱚᱦᱚᱭᱮᱫ ᱛᱟᱠᱚᱣᱟ ᱥᱮ ᱚᱱᱟ ᱛᱩᱞᱩᱡ ᱡᱚᱲᱟᱣ ᱠᱚ ᱛᱟᱦᱮᱱ ᱠᱟᱱᱟ, ᱩᱱᱠᱩ ᱠᱚᱣᱟᱜ ᱡᱤᱭᱚᱱ ᱨᱮ ᱤᱥᱥᱚᱨ ᱟᱭᱟᱜ ᱫᱩᱞᱟᱹᱲ ᱮ ᱩᱫᱩᱜ ᱮᱫᱟ᱾ ᱟᱫᱚ ᱛᱤᱦᱤᱧ ᱟᱵᱚ ᱵᱚᱱ ᱧᱮᱞ ᱠᱮᱠᱚᱣᱟ ᱜᱚᱴᱟ ᱵᱮᱲᱦᱟᱭ ᱛᱮ ᱱᱚᱣᱟ ᱫᱷᱟᱹᱨᱛᱤ ᱨᱮ ᱟᱹᱰᱤ ᱟᱭᱢᱟ ᱩᱛᱟᱹᱨ ᱢᱟᱹᱥᱤ ᱨᱮ ᱵᱚᱭᱦᱟ ᱢᱤᱥᱨᱟ ᱢᱮᱱᱟᱜ ᱠᱚᱣᱟ ᱟᱨ ᱩᱱᱤ ᱠᱚ ᱥᱟᱨᱦᱟᱣ ᱫᱮ ᱠᱟᱱᱟ ᱜᱤᱨᱡᱟᱹ ᱫᱮᱣᱟ ᱥᱮᱣᱟ ᱥᱮᱫ ᱞᱮᱠᱟᱛᱮ, ᱵᱟᱭᱵᱮᱞ ᱨᱮᱭᱟᱜ ᱠᱟᱛᱷᱟ ᱟᱸᱡᱚᱢ ᱥᱮᱫ ᱞᱮᱠᱟᱛᱮ, ᱠᱚᱭᱡᱚᱝ ᱥᱮᱫ ᱞᱮᱠᱟᱛᱮ, ᱩᱯᱟᱹᱥ ᱠᱚᱭᱡᱚᱝ ᱠᱚ ᱫᱚᱦᱚᱭᱮᱫᱟ, ᱚᱱᱠᱟ ᱥᱮᱫ ᱞᱮᱠᱟᱛᱮ ᱟᱭᱢᱟ ᱩᱛᱟᱹᱨ ᱥᱮᱣᱟ ᱫᱮᱣᱟ ᱠᱟᱹᱢᱤ ᱨᱮ ᱢᱮᱱᱟᱜ ᱠᱚᱣᱟ᱾ ᱟᱨ ᱚᱱᱠᱟ ᱞᱮᱠᱟᱛᱮ ᱤᱥᱥᱚᱨ ᱟᱭᱟᱜ ᱫᱩᱞᱟᱹᱲ ᱩᱱᱠᱩ ᱨᱮᱭ ᱥᱚᱫᱚᱨ ᱮᱫᱟ᱾ ᱢᱮᱱᱠᱷᱟᱱ ᱛᱤᱦᱤᱧ ᱤᱥᱥᱚᱨ ᱴᱷᱮᱱ ᱪᱮᱫ ᱞᱮᱠᱟᱢ ᱛᱟᱦᱮᱱᱟ? ᱟᱫᱚ ᱟᱹᱰᱤ ᱟᱭᱢᱟ ᱩᱛᱟᱹᱨ ᱢᱮᱱᱟᱜ ᱠᱚᱣᱟ ᱛᱤᱦᱤᱧ, ᱮᱱ ᱨᱮᱦᱚᱸ ᱩᱱᱟᱹᱜ ᱥᱮᱣᱟ ᱫᱮᱣᱟ ᱛᱩᱞᱩᱡ ᱦᱚᱸ, ᱢᱟᱹᱥᱤ ᱨᱮ ᱛᱟᱦᱮᱱ ᱛᱩᱞᱩᱡ ᱦᱚᱸ, ᱜᱤᱨᱡᱟᱹ ᱫᱮᱣᱟ ᱥᱮᱣᱟ ᱪᱟᱞᱟᱜ ᱛᱩᱞᱩᱡ ᱦᱚᱸ, ᱤᱥᱥᱚᱨᱟᱜ ᱠᱟᱛᱷᱟ ᱟᱸᱡᱚᱢ ᱛᱩᱞᱩᱡ ᱦᱚᱸ, ᱠᱚᱭᱡᱚᱝ ᱡᱤᱭᱚᱱ ᱠᱷᱮᱢᱟᱣ ᱛᱩᱞᱩᱡ ᱦᱚᱸ, ᱫᱷᱟᱹᱨᱛᱤ ᱛᱟᱲᱟᱢ ᱴᱩᱰᱟᱹᱝ ᱨᱮᱭᱟᱜ ᱪᱮᱫ ᱪᱚ ᱪᱮᱫ ᱠᱚᱨᱮᱱᱟᱜ ᱢᱩᱥᱠᱤᱞ ᱠᱚᱨᱮ ᱠᱚ ᱯᱟᱲᱟᱣ ᱜᱚᱫᱚᱜ ᱠᱟᱱᱟ ᱟᱨ ᱟᱭᱢᱟ ᱪᱤᱱᱛᱟᱹ ᱦᱮᱡ ᱯᱟᱲᱟᱣ ᱟᱠᱚ ᱠᱟᱱᱟ᱾ ᱛᱤᱦᱤᱧ ᱡᱟᱦᱟᱸᱭ ᱵᱚᱭᱦᱟ ᱜᱮ, ᱪᱟᱦᱮ ᱫᱚ ᱩᱱᱤ ᱟᱥᱟᱢ ᱨᱮᱱᱮ ᱛᱟᱦᱮᱱ, ᱪᱟᱦᱮ ᱫᱚ ᱩᱱᱤ ᱵᱤᱦᱟᱨ ᱨᱮᱱᱮ ᱛᱟᱦᱮᱱ, ᱪᱟᱦᱮ ᱫᱚ ᱩᱱᱤ ᱡᱷᱟᱲᱠᱷᱚᱸᱰ ᱨᱮᱱᱮ ᱛᱟᱦᱮᱱ, ᱪᱟᱦᱮ ᱫᱚ ᱩᱱᱤ ᱫᱚ ᱩᱲᱤᱥᱥᱟ ᱨᱮᱱᱮ ᱛᱟᱦᱮᱱ, ᱪᱟᱦᱮ ᱫᱚ ᱩᱱᱤ ᱵᱟᱝᱜᱟᱞ ᱨᱮᱱᱮ ᱛᱟᱦᱮᱱ, ᱡᱩᱫᱤᱢ ᱠᱩᱞᱤ ᱞᱟᱭ ᱠᱷᱟᱡ, "ᱦᱮᱸᱫᱟ ᱵᱚᱭᱦᱟ ᱥᱮ ᱦᱮᱸᱫᱟ ᱢᱤᱥᱨᱟ, ᱡᱟᱦᱟᱱᱟᱜ ᱪᱤᱱᱛᱟᱹ ᱵᱷᱟᱵᱽᱱᱟ ᱦᱮᱱᱟᱜ ᱛᱟᱢᱟ?" ᱢᱮᱱᱟᱜ ᱜᱮᱭᱟ᱾ ᱪᱮᱫ ᱠᱚᱪᱚ ᱟᱭᱢᱟ ᱩᱛᱟᱹᱨ ᱠᱟᱛᱷᱟ ᱩᱱᱤᱭ ᱞᱟᱹᱭᱢᱟ, ᱟᱭᱟᱜ ᱜᱷᱟᱨᱚᱸᱡᱽ ᱵᱟᱵᱚᱫ ᱨᱮ, ᱟᱭᱟᱜ ᱡᱤᱭᱚᱱ ᱵᱟᱵᱚᱫ ᱨᱮ, ᱟᱡ ᱪᱮᱫ ᱞᱮᱠᱟ ᱵᱤᱛᱟᱹᱜ ᱠᱟᱱ ᱛᱟᱭᱟ ᱥᱚᱢᱚᱭ, ᱚᱱᱟ ᱠᱚ ᱵᱟᱵᱚᱫ ᱨᱮ ᱟᱢᱮ ᱞᱟᱹᱭ ᱥᱚᱫᱚᱨ ᱢᱟ᱾ ᱟᱨ ᱥᱟᱹᱨᱤᱜᱮ ᱩᱱᱤᱭᱟᱜ ᱠᱟᱛᱷᱟᱢ ᱟᱸᱡᱚᱢ ᱞᱮᱠᱷᱟᱡ ᱥᱟᱹᱵᱤᱛᱚᱜᱼᱟ ᱵᱟᱝᱢᱟ ᱩᱱᱤ ᱫᱚ ᱟᱹᱰᱤ ᱪᱤᱱᱛᱟᱹ ᱟᱨ ᱵᱷᱟᱵᱽᱱᱟ ᱨᱮᱜᱮ ᱢᱮᱱᱟᱭᱟ᱾ ᱟᱫᱚ ᱢᱟᱹᱥᱤ ᱡᱤᱭᱚᱱ ᱨᱮ ᱛᱮᱦᱮᱧ ᱱᱚᱝᱠᱟ ᱪᱮᱫᱟᱜ ᱦᱩᱭᱩᱜ ᱠᱟᱱᱟ? ᱵᱟᱭᱵᱮᱞ ᱱᱚᱣᱟ ᱠᱚ ᱵᱟᱵᱚᱫ ᱨᱮ ᱪᱮᱫ ᱩᱥᱠᱩᱨ ᱠᱟᱛᱷᱟᱭ ᱞᱟᱹᱭ ᱵᱚᱱ ᱠᱟᱱᱟ? ᱚᱱᱟ ᱵᱟᱵᱚᱫ ᱨᱮ ᱛᱮᱦᱮᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱨᱮᱧ ᱞᱟᱹᱭ ᱵᱚᱱᱟ᱾ ᱚᱱᱟ ᱤᱥᱥᱚᱨᱟᱜ ᱠᱟᱛᱷᱟ ᱵᱟᱵᱚᱫ ᱨᱮ, ᱚᱱᱟ ᱞᱟᱹᱭ ᱠᱟᱛᱮᱡ ᱚᱱᱟ ᱵᱟᱵᱚᱫ ᱨᱮᱵᱚᱱ ᱜᱟᱯᱟᱞ ᱢᱟᱨᱟᱣᱟ, ᱚᱱᱟ ᱠᱷᱚᱡ ᱠᱟᱛᱷᱟ ᱠᱚᱵᱚᱱ ᱪᱮᱫᱟ᱾ ᱟᱨ ᱟᱵᱚᱣᱟᱜ ᱢᱚᱱ ᱚᱱᱛᱚᱨ ᱨᱮ ᱚᱠᱟ ᱫᱚ ᱫᱤᱜᱽᱫᱷᱟᱹ ᱢᱮᱱᱟᱜ, ᱚᱠᱟ ᱫᱚ ᱛᱷᱚᱲᱟ ᱜᱟᱱ ᱰᱟᱣᱩᱴ ᱢᱮᱱᱟᱜ, ᱢᱟᱹᱥᱤ ᱡᱤᱭᱚᱱ ᱨᱮ ᱛᱟᱦᱮᱱ ᱛᱩᱞᱩᱡ, ᱚᱠᱟ ᱫᱚ ᱠᱚᱭ ᱡᱚᱝ ᱡᱤᱭᱚᱱ ᱨᱮ ᱢᱤᱫᱴᱮᱱ ᱫᱤᱜᱽᱫᱷᱟᱹ ᱛᱟᱦᱮᱱ ᱠᱟᱱᱟ, ᱵᱤᱥᱣᱟᱹᱥ ᱨᱮᱭᱟᱜ ᱡᱤᱭᱚᱱ ᱨᱮ ᱢᱤᱫᱴᱮᱱ ᱫᱤᱜᱽᱫᱷᱟᱹ ᱛᱟᱦᱮᱱ ᱠᱟᱱᱟ, ᱜᱤᱨᱡᱟᱹ ᱫᱮᱣᱟ ᱥᱮᱣᱟ ᱪᱟᱞᱟᱜ ᱨᱮ ᱢᱤᱫᱴᱮᱱ ᱫᱤᱜᱽᱫᱷᱟᱹ ᱛᱟᱦᱮᱱ ᱠᱟᱱᱟ, ᱵᱟᱭᱵᱮᱞ ᱠᱟᱛᱷᱟ ᱠᱚ ᱟᱸᱡᱚᱢ ᱠᱟᱛᱮ ᱞᱟᱵᱷ ᱤᱧ ᱧᱟᱢᱟ ᱥᱮ ᱵᱟᱹᱧ ᱧᱟᱢᱟ, ᱤᱧᱟᱹᱜ ᱡᱤᱭᱚᱱ ᱨᱮ ᱯᱩᱨᱟᱹᱣ ᱦᱩᱭᱩᱜ ᱥᱮ ᱵᱟᱝ ᱦᱩᱭᱩᱜᱼᱟ, ᱤᱧᱟᱹᱜ ᱡᱤᱭᱚᱱ ᱨᱮ ᱤᱥᱚᱨᱟᱜ ᱫᱟᱭᱟ ᱧᱟᱢᱚᱜ ᱥᱮ ᱵᱟᱝ ᱧᱟᱢᱚᱜᱼᱟ, ᱱᱚᱣᱟ ᱠᱚ ᱵᱟᱵᱚᱛ ᱨᱮ ᱚᱠᱟ ᱫᱤᱜᱽᱫᱷᱟᱹ ᱛᱟᱦᱮᱱ ᱠᱟᱱ, ᱱᱚᱣᱟ ᱪᱟᱵᱟᱭ ᱨᱮᱭᱟᱜ ᱱᱚᱣᱟ ᱤᱥᱚᱨᱟᱜ ᱠᱟᱛᱷᱟ ᱦᱚᱛᱮ ᱛᱮ ᱠᱩᱨᱩᱢᱩᱴᱩᱭ ᱢᱮ ᱟᱢ ᱦᱚᱸ᱾ ᱟᱫᱚ ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱠᱚᱭᱡᱚᱝ ᱴᱤᱢ ᱟᱢ ᱯᱟᱹᱦᱤᱞ ᱫᱚᱢᱮᱢ ᱧᱮᱞ ᱫᱟ ᱟᱨ ᱵᱟᱢ ᱥᱟᱵᱥᱠᱨᱟᱭᱤᱵ ᱠᱟᱜᱼᱟ, ᱛᱚᱵᱮ ᱤᱥᱚᱨᱟᱜ ᱠᱟᱛᱷᱟ ᱠᱚ ᱟᱨᱦᱚᱸ ᱵᱟᱹᱲᱛᱤ ᱵᱟᱰᱟᱭ ᱞᱟᱹᱜᱤᱫ ᱢᱟ ᱞᱟᱭᱤᱠ ᱢᱮ ᱟᱨ ᱥᱟᱵᱥᱠᱨᱟᱭᱤᱵ ᱠᱟᱢ, ᱟᱨ ᱱᱚᱣᱟ ᱫᱚ ᱥᱟᱵᱥᱠᱨᱟᱭᱤᱵ ᱫᱚᱦᱚ ᱠᱟᱢ, ᱡᱮᱢᱚᱱ ᱡᱟᱣ ᱜᱮ ᱤᱥᱚᱨᱟᱜ ᱠᱟᱛᱷᱟ ᱟᱢᱮᱢ ᱧᱟᱢ ᱫᱟᱲᱮᱭᱟᱜᱼᱟ᱾ ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱫᱚ ᱢᱤᱫᱴᱮᱱ ᱠᱚᱭᱡᱚᱝ ᱴᱤᱢ ᱠᱟᱱᱟ᱾ ᱱᱚᱰᱮ ᱫᱚ 24 ᱜᱷᱚᱱᱴᱟ ᱠᱚᱭᱡᱚᱝ ᱦᱩᱭᱩᱜ ᱠᱟᱱᱟ᱾ ᱟᱢᱟᱜ ᱡᱟᱦᱟᱱᱟᱜ ᱱᱮᱦᱚᱨ ᱠᱚ ᱡᱩᱫᱤ ᱢᱮᱱᱟᱜ ᱠᱷᱟᱱ, ᱛᱚᱵᱮ ᱧᱮᱞᱚᱜ ᱠᱟᱱ ᱱᱚᱢᱵᱚᱨ ᱨᱮ ᱟᱢ ᱦᱚᱸ ᱠᱚᱞ ᱢᱮ ᱟᱨ ᱥᱚᱢᱯᱚᱨᱠ ᱢᱮ, ᱟᱨ ᱚᱱᱟ ᱠᱚᱞ ᱠᱟᱛᱮ ᱵᱟᱰᱟᱭ ᱢᱮ, ᱜᱟᱯᱟᱞᱢᱟᱨᱟᱣ ᱢᱮ, ᱪᱮᱫ ᱞᱮᱠᱟ ᱡᱚᱲᱟᱜ ᱦᱩᱭᱩᱜᱼᱟ, ᱪᱮᱫ ᱞᱮᱠᱟ ᱞᱟᱜᱟᱛᱟᱨ ᱟᱢ ᱞᱟᱹᱜᱤᱫ ᱠᱚᱭᱡᱚᱝ ᱦᱩᱭᱩᱜᱼᱟ, ᱚᱱᱟ ᱵᱟᱵᱚᱛ ᱨᱮ ᱵᱟᱰᱟᱭ ᱢᱮ᱾ ᱟᱨ ᱟᱹᱰᱤ ᱩᱥᱟᱹᱨᱟ ᱢᱟ ᱟᱢ ᱦᱚᱸ ᱡᱚᱲᱟᱜ ᱢᱮ, ᱡᱮᱢᱚᱱ ᱛᱤᱦᱤᱧ ᱚᱠᱟ ᱫᱚ ᱟᱹᱰᱤ ᱛᱟᱠᱞᱤᱯ ᱨᱮ ᱢᱮᱱᱟᱢ, ᱛᱤᱦᱤᱧ ᱚᱠᱟ ᱫᱚ ᱪᱤᱱᱛᱟᱹ ᱟᱨ ᱦᱟᱨᱚᱱ ᱨᱮ ᱢᱮᱱᱟᱢ, ᱚᱱᱟ ᱠᱚ ᱠᱷᱚᱡ ᱡᱮᱢᱚᱱ ᱟᱢ ᱥᱟᱹᱫᱷᱤᱱᱮᱢ ᱧᱟᱢ ᱟᱨ ᱤᱥᱚᱨᱟᱜ ᱫᱟᱭᱟ, ᱤᱥᱚᱨᱟᱜ ᱱᱚᱡᱚᱨ ᱟᱢ ᱨᱮ ᱡᱮᱢᱚᱱ ᱛᱟᱦᱮᱱ᱾ ᱟᱫᱚ ᱛᱤᱦᱤᱧ ᱱᱚᱣᱟ ᱟᱸᱡᱚᱢ ᱠᱟᱛᱮ ᱟᱞᱚᱢ ᱰᱷᱤᱞᱤ ᱥᱤᱞᱤᱭᱟ, ᱟᱢᱟᱜ ᱢᱚᱱ ᱚᱱᱛᱚᱨ ᱥᱟᱯᱲᱟᱣ ᱛᱟᱢ᱾ ᱟᱫᱚ ᱟᱢᱟᱜ ᱢᱚᱱ, ᱚᱱᱟ ᱫᱚ ᱟᱢᱟᱜ ᱢᱚᱱ ᱚᱱᱛᱚᱨ, ᱟᱢᱟᱜ ᱢᱤᱫᱴᱮᱱ ᱠᱩᱥᱤ, ᱡᱮ ᱠᱤ ᱟᱢ ᱥᱟᱹᱫᱷᱤᱱᱚᱜ ᱥᱟᱱᱟᱭᱮᱫ ᱢᱮ ᱠᱟᱱᱟ ᱥᱮ ᱵᱟᱝ, ᱟᱢ ᱪᱟᱵᱟ ᱥᱟᱱᱟᱭᱮᱫ ᱢᱮ ᱠᱟᱱᱟ ᱥᱮ ᱵᱟᱝ, ᱚᱱᱟ ᱫᱚ ᱟᱢᱟᱜ ᱠᱩᱥᱤ ᱠᱟᱱᱟ᱾ ᱡᱩᱫᱤ ᱪᱟᱵᱟᱜ ᱥᱟᱱᱟᱭᱮᱫ ᱢᱮ ᱠᱷᱟᱡ, ᱡᱩᱫᱤ ᱟᱢ ᱚᱱᱟ ᱠᱷᱚᱡ ᱥᱟᱹᱫᱷᱤᱱ ᱧᱟᱢ ᱥᱟᱱᱟᱭᱮᱫ ᱢᱮ ᱠᱷᱟᱡ, ᱤᱥᱚᱨ ᱛᱩᱞᱩᱡ ᱡᱚᱲᱟᱜ ᱢᱮ ᱟᱨ ᱠᱚᱭᱡᱚᱝ ᱡᱤᱭᱚᱱ ᱠᱷᱮᱢᱟᱣ ᱢᱮ᱾ ᱥᱟᱹᱨᱤᱜᱮ ᱱᱚᱣᱟ ᱤᱥᱚᱨᱟᱜ ᱠᱟᱛᱷᱟ ᱟᱸᱡᱚᱢ ᱠᱟᱛᱮ ᱟᱹᱰᱤ ᱟᱭᱢᱟ ᱫᱚ ᱰᱷᱤᱞᱤ ᱥᱤᱞᱤᱭ ᱫᱟᱠᱚ᱾ ᱢᱮᱱᱠᱷᱟᱱ ᱛᱮᱦᱮᱧ ᱚᱱᱠᱟᱢ ᱰᱷᱤᱞᱤ ᱥᱤᱞᱤᱭᱮᱫ ᱠᱟᱱ ᱠᱷᱟᱱ ᱟᱢᱟᱜ ᱡᱤᱭᱚᱱ ᱨᱮ ᱟᱭᱢᱟ ᱩᱛᱟᱹᱨ ᱢᱩᱥᱠᱤᱞᱟᱜ ᱦᱮᱡ ᱯᱟᱲᱟᱜ ᱠᱟᱱᱟ ᱟᱨ ᱟᱢ ᱫᱚ ᱟᱭᱢᱟ ᱵᱤᱰᱟᱹᱣ ᱨᱮᱢ ᱦᱮᱡ ᱯᱟᱲᱟᱜ ᱠᱟᱱᱟ, ᱧᱩᱨᱩᱜ ᱠᱟᱱᱟᱢ ᱵᱤᱰᱟᱹᱣ ᱨᱮ, ᱟᱨ ᱚᱱᱟ ᱠᱷᱚᱡ ᱵᱟᱧᱪᱟᱣ ᱩᱥᱟᱹᱨᱟ ᱵᱟᱢ ᱧᱟᱢ ᱮᱫᱟ᱾ ᱟᱫᱚ ᱱᱚᱣᱟ ᱵᱷᱤᱰᱤᱭᱳ ᱞᱟᱦᱟ ᱥᱮᱫ ᱧᱮᱞ ᱞᱟᱦᱟ ᱨᱤᱧ ᱞᱟᱹᱭ ᱠᱮᱭᱟ, ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ ᱚᱠᱚᱭ ᱫᱚ ᱯᱨᱚᱵᱷᱩ ᱡᱤᱥᱩ ᱢᱟᱹᱥᱤ ᱟᱠᱚᱨᱮᱱ ᱵᱟᱵᱟᱧᱪᱟᱣᱤᱡ ᱢᱮᱱᱛᱮ ᱠᱚ ᱟᱛᱟᱝ ᱠᱟᱫᱮᱭᱟ ᱟᱨ ᱠᱚ ᱥᱮᱣᱟ ᱫᱮᱣᱟᱣᱟᱭ ᱠᱟᱱᱟ᱾ ᱵᱟᱭᱵᱮᱞ ᱨᱮᱭᱟᱜ ᱠᱟᱛᱷᱟ ᱠᱚ ᱟᱸᱡᱚᱢ ᱠᱟᱛᱮ ᱟᱹᱰᱤ ᱨᱟᱹᱥᱠᱟᱹ ᱠᱚ ᱟᱹᱭᱠᱟᱹᱣ ᱮᱫᱟ, ᱢᱚᱱ ᱚᱱᱛᱚᱨ ᱨᱮᱠᱚ ᱫᱚᱦᱚᱭᱮᱫᱟ, ᱜᱷᱟᱨᱚᱸᱡᱽ ᱥᱩᱫᱷᱟᱹᱨ ᱨᱮᱱ ᱟᱹᱰᱤ ᱨᱟᱹᱥᱠᱟᱹ ᱠᱚ ᱛᱟᱦᱮᱱ ᱠᱟᱱᱟ᱾ ᱮᱠᱮᱱ ᱩᱱᱠᱩ ᱠᱚ ᱞᱟᱹᱜᱤᱫ ᱠᱟᱱᱟ᱾ ᱟᱨ ᱱᱚᱣᱟ ᱠᱚ ᱢᱩᱫᱽ ᱨᱮᱱ ᱡᱩᱫᱤ ᱟᱢ ᱵᱟᱝ ᱠᱟᱱ ᱠᱷᱟᱡ ᱮᱢ, ᱟᱢ ᱴᱷᱮᱡ ᱱᱮᱦᱚᱨ ᱢᱮᱱᱟᱜᱼᱟ, ᱱᱚᱣᱟ ᱵᱷᱤᱰᱤᱭᱳ ᱫᱚ ᱟᱞᱚᱢ ᱧᱮᱞᱟ, ᱟᱢ ᱞᱟᱹᱜᱤᱫ ᱫᱚ ᱵᱟᱝ ᱠᱟᱱᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱚᱣᱟ ᱫᱷᱟᱹᱨᱛᱤ ᱛᱟᱲᱟᱢ ᱴᱩᱸᱰᱟᱹ ᱨᱮ ᱤᱥᱥᱚᱨᱮ ᱫᱚᱦᱚ ᱟᱠᱟᱫ ᱵᱚᱱᱟ᱾ ᱟᱫᱚ ᱛᱤᱦᱤᱧ ᱢᱟᱹᱥᱤ ᱫᱮᱣᱟ ᱥᱮᱣᱟ ᱨᱮ ᱤᱥᱥᱚᱨ ᱵᱚᱱ ᱫᱮᱣᱟ ᱥᱮᱣᱟᱣᱟᱭ ᱠᱟᱱᱟ, ᱤᱥᱥᱚᱨ ᱵᱚᱱ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱢᱟᱹᱥᱤ ᱡᱤᱭᱚᱱ ᱨᱮ ᱛᱟᱦᱮᱸ ᱠᱟᱛᱮ ᱵᱚᱱ ᱠᱷᱮᱢᱟᱣ ᱫᱟ᱾ ᱮᱱ ᱨᱮᱦᱚᱸ ᱟᱹᱰᱤ ᱟᱭᱢᱟ ᱩᱛᱟᱹᱨ ᱦᱩᱫᱤᱥ, ᱮᱱ ᱨᱮᱦᱚᱸ ᱫᱷᱟᱹᱨᱛᱤ ᱛᱟᱲᱟᱢ ᱴᱩᱸᱰᱟᱹ ᱨᱮ ᱟᱹᱰᱤ ᱟᱭᱢᱟ ᱩᱛᱟᱹᱨ ᱪᱤᱱᱛᱟᱹ, ᱟᱹᱰᱤ ᱟᱭᱢᱟ ᱩᱛᱟᱹᱨ ᱢᱩᱥᱠᱤᱞᱟᱜ ᱠᱚ ᱦᱮᱡ ᱯᱟᱲᱟᱜ ᱠᱟᱱᱟ, ᱟᱹᱰᱤ ᱟᱭᱢᱟ ᱩᱛᱟᱹᱨ ᱟᱯᱷᱟᱛ ᱵᱤᱯᱚᱫ ᱠᱚ ᱦᱮᱡ ᱯᱟᱲᱟᱜ ᱠᱟᱱᱟ, ᱟᱨ ᱨᱤᱱ ᱦᱟᱢᱟᱞ ᱵᱚᱡᱷᱟ ᱠᱚ ᱦᱮᱡ ᱯᱟᱲᱟᱜ ᱠᱟᱱᱟ, ᱥᱮ ᱚᱱᱠᱟ ᱚᱱᱠᱟ ᱜᱷᱟᱨᱚᱸᱡᱽ ᱨᱮᱭᱟᱜ ᱪᱮᱫ ᱠᱚᱪᱚ ᱟᱹᱰᱤ ᱟᱭᱢᱟ ᱩᱛᱟᱹᱨ ᱛᱟᱠᱞᱤᱯ ᱠᱚ ᱥᱟᱞᱟᱜ ᱟᱢᱟᱜ ᱡᱤᱭᱚᱱ ᱨᱮ ᱟᱭᱢᱟ ᱩᱛᱟᱹᱨ ᱪᱤᱱᱛᱟᱹ ᱠᱚᱨᱮ ᱟᱢᱮᱢ ᱯᱟᱲᱟᱜ ᱠᱟᱱᱟ᱾ ᱟᱹᱰᱤ ᱟᱭᱢᱟ ᱵᱚᱪᱷᱚᱨ ᱠᱷᱚᱱ ᱮᱢ ᱠᱚᱭ ᱡᱚᱝ ᱫᱟ, ᱟᱨᱮᱢ ᱢᱮᱱᱫᱟ, "ᱠᱚᱭ ᱡᱚᱝᱮᱫ ᱠᱟᱱ ᱜᱮᱭᱟᱞᱮ, ᱚᱠᱚᱨ ᱤᱥᱥᱚᱨ ᱵᱟᱵᱟ ᱫᱚᱭ ᱟᱸᱡᱚᱢ ᱫᱟ? ᱱᱚᱜᱼᱚᱭ ᱜᱤᱨᱡᱟᱹ ᱞᱮ ᱪᱟᱞᱟᱜ ᱠᱟᱱ ᱜᱮᱭᱟ, ᱚᱠᱚᱨ ᱤᱥᱥᱚᱨ ᱵᱟᱵᱟ ᱫᱚᱭ ᱚᱣᱟᱨᱮᱫ ᱞᱮ ᱠᱟᱱᱟ? ᱱᱚᱜᱼᱚᱭ ᱩᱯᱟᱹᱥ ᱠᱚᱭ ᱡᱚᱝ ᱞᱮ ᱫᱚᱦᱚᱭᱮᱫ ᱠᱟᱱ ᱜᱮᱭᱟ, ᱚᱠᱚᱨ ᱤᱥᱥᱚᱨ ᱵᱟᱵᱟ ᱫᱚ ᱱᱚᱣᱟᱭ ᱯᱩᱨᱟᱹᱣ ᱠᱟᱜ ᱛᱟᱞᱮᱭᱟ? ᱟᱨ ᱤᱧ ᱨᱮᱱ ᱜᱤᱫᱽᱨᱟᱹ ᱠᱚᱦᱚᱸ ᱵᱟᱹᱲᱤᱡ ᱦᱚᱨ ᱥᱮᱫ ᱠᱚ ᱪᱟᱞᱟᱜ ᱠᱟᱱᱟ, ᱟᱨ ᱟᱹᱰᱤ ᱨᱮᱸᱜᱮᱡ ᱱᱟᱪᱟᱨ ᱨᱮᱭᱟᱜ ᱡᱤᱭᱚᱱ ᱞᱮ ᱠᱷᱮᱢᱟᱣ ᱫᱟ, ᱚᱠᱚᱨ ᱦᱩᱭᱩᱜ ᱠᱟᱱᱟ ᱟᱞᱮᱭᱟᱜ ᱜᱷᱟᱨᱚᱸᱡᱽ ᱨᱮ?" ᱛᱚᱵᱮ ᱢᱟᱹᱥᱤ ᱡᱤᱭᱚᱱ ᱨᱮ ᱟᱢ ᱯᱟᱥᱮᱡ ᱢᱚᱡᱽ ᱛᱮ ᱵᱟᱹᱱᱩᱢᱟ᱾ ᱚᱱᱟ ᱤᱭᱟᱹ ᱛᱮᱜᱮ ᱛᱤᱦᱤᱧ ᱟᱢᱟᱜ ᱠᱚᱭ ᱡᱚᱝ ᱠᱚ ᱵᱟᱝ ᱟᱸᱡᱚᱢ ᱠᱟᱱᱟ᱾ ᱚᱱᱟ ᱤᱭᱟᱹ ᱛᱮᱜᱮ ᱤᱥᱥᱚᱨ ᱚᱱᱟ ᱟᱢ ᱵᱟᱭ ᱮᱢ ᱠᱟᱣᱟᱫ ᱢᱮᱭᱟ᱾ ᱚᱱᱟ ᱤᱭᱟᱹ ᱛᱮᱜᱮ ᱠᱚᱭ ᱡᱚᱝ ᱨᱮᱭᱟᱜ ᱡᱤᱭᱚᱱ ᱠᱷᱮᱢᱟᱣ ᱛᱩᱞᱩᱡ ᱦᱚᱸ ᱟᱢ ᱫᱚ ᱱᱚᱣᱟ ᱢᱩᱥᱠᱤᱞ ᱨᱮ ᱢᱮᱱᱟᱢᱟ᱾ ᱚᱱᱟ ᱤᱭᱟᱹ ᱛᱮᱜᱮ ᱛᱤᱦᱤᱧ ᱟᱢᱟᱜ ᱟᱥ ᱟᱨ ᱵᱷᱚᱨᱥᱟ ᱠᱚᱫᱚ ᱵᱟᱝ ᱯᱩᱨᱟᱹᱜ ᱠᱟᱱᱟ, ᱟᱨ ᱞᱟᱛᱟᱨ ᱟᱨ ᱞᱟᱛᱟᱨ ᱥᱮᱫ ᱜᱮᱢ ᱧᱩᱨᱩᱜ ᱠᱟᱱᱟ᱾ ᱚᱱᱠᱟ ᱞᱮᱠᱟᱛᱮ ᱟᱢᱟᱜ ᱡᱤᱭᱚᱱ ᱨᱮ ᱟᱹᱰᱤ ᱟᱭᱢᱟ ᱩᱛᱟᱹᱨ ᱛᱟᱠᱞᱤᱯ ᱠᱚ ᱦᱮᱡ ᱯᱟᱲᱟᱜ ᱠᱟᱱᱟ᱾ ᱟᱫᱚ ᱛᱚᱵᱮ ᱛᱤᱦᱤᱧ ᱱᱚᱣᱟ ᱡᱤᱭᱚᱱ ᱨᱮ, ᱱᱚᱣᱟ ᱫᱷᱟᱹᱨᱛᱤ ᱛᱟᱲᱟᱢ ᱴᱩᱸᱰᱟᱹ ᱨᱮ ᱪᱮᱫ ᱞᱮᱠᱟ ᱡᱤᱭᱚᱱᱮᱢ ᱠᱷᱮᱢᱟᱣ ᱞᱮᱨᱮ ᱟᱢᱟᱜ ᱡᱤᱭᱚᱱ ᱨᱮ ᱤᱥᱥᱚᱨᱟᱜ ᱫᱟᱭᱟ ᱛᱟᱦᱮᱱᱟ, ᱥᱮ ᱢᱤᱫᱴᱮᱱ ᱢᱚᱡᱟᱜ ᱦᱚᱨ ᱥᱮᱫ ᱞᱮᱠᱟᱛᱮ ᱟᱢᱮᱢ ᱪᱟᱞᱟᱜᱼᱟ? ᱡᱩᱫᱤ ᱱᱤᱭᱟᱹ ᱚᱠᱛᱮ ᱨᱮ ᱟᱢ ᱴᱷᱮᱱ ᱥᱚᱱᱚᱛ ᱥᱟᱥᱛᱚᱨ ᱯᱩᱛᱷᱤ ᱢᱮᱱᱟᱜ ᱠᱷᱟᱡ, ᱟᱢ ᱦᱚᱸ ᱧᱟᱢ ᱢᱮ, ᱟᱨ ᱚᱱᱟ ᱠᱷᱚᱡ ᱯᱟᱲᱦᱟᱣ ᱠᱟᱛᱮ, ᱚᱱᱟ ᱥᱚᱱᱚᱛ ᱠᱟᱛᱷᱟ ᱟᱸᱡᱚᱢ ᱠᱟᱛᱮ ᱛᱤᱦᱤᱧ ᱟᱢᱟᱜ ᱢᱚᱱ ᱚᱱᱛᱚᱨ ᱨᱮ ᱨᱮᱵᱮᱫ ᱫᱚᱦᱚ ᱡᱚᱝ ᱢᱮ᱾ ᱟᱨ ᱛᱤᱦᱤᱧ ᱚᱠᱟ ᱟᱢᱟᱜ ᱡᱤᱭᱚᱱ ᱨᱮ ᱵᱟᱝ ᱯᱩᱨᱟᱹᱜ ᱠᱟᱱ ᱥᱮ ᱵᱟᱝ ᱦᱩᱭᱩᱜ ᱠᱟᱱ, ᱚᱱᱟ ᱡᱮᱢᱚᱱ ᱯᱩᱨᱟᱹᱣ ᱨᱮᱭᱟᱜ ᱤᱥᱥᱚᱨ ᱟᱢ ᱨᱮ ᱫᱟᱭᱟ ᱥᱮ ᱟᱢᱮ ᱚᱣᱟᱨ ᱢᱮ, ᱚᱱᱠᱟ ᱠᱩᱨᱩᱢᱩᱴᱩᱭ ᱢᱮ᱾ ᱟᱢᱟᱜ ᱡᱤᱭᱚᱱ ᱨᱮ ᱪᱮᱫ ᱪᱚ ᱪᱮᱫ ᱠᱟᱹᱢᱤ ᱜᱷᱟᱹᱴᱤ ᱢᱮᱱᱟᱜᱼᱟ, ᱚᱱᱟ ᱤᱭᱟᱹ ᱛᱮᱜᱮ ᱛᱤᱦᱤᱧ ᱱᱚᱝᱠᱟᱱᱟᱜ ᱟᱫᱷᱟ ᱟᱫᱷᱩᱨᱟ ᱡᱤᱭᱚᱱ ᱯᱟᱲᱟᱣ ᱠᱟᱱ ᱛᱟᱢᱟ ᱟᱢᱟᱜ ᱫᱚ᱾ ᱫᱮᱞᱟ ᱱᱤᱭᱟᱹ ᱚᱠᱛᱮ ᱨᱮ ᱵᱟᱭᱵᱮᱞ ᱠᱷᱚᱱ ᱢᱤᱫᱴᱮᱡ ᱯᱟᱴ ᱵᱚᱱ ᱯᱟᱲᱦᱟᱣᱟ, ᱟᱨ ᱚᱱᱟ ᱫᱚᱵᱚᱱ ᱧᱟᱢᱟ, ᱚᱱᱟ ᱣᱟᱪᱚᱱ ᱫᱚ ᱚᱞ ᱠᱟᱱᱟ ᱯᱟᱹᱦᱤᱞ ᱯᱟᱛᱨᱟᱥ, ᱯᱟᱛᱨᱟᱥᱟᱜ ᱯᱟᱹᱦᱤᱞ ᱪᱤᱴᱷᱤ, 5 ᱦᱟᱹᱴᱤᱧ ᱟᱨ ᱯᱟᱲᱦᱟᱣ ᱛᱮᱫ ᱫᱚ 6 ᱠᱟᱹᱞᱤ᱾ ᱚᱸᱰᱮ ᱚᱞ ᱠᱟᱱᱟ, ᱚᱱᱟ ᱤᱭᱟᱹᱛᱮ ᱤᱥᱥᱚᱨᱟᱜ ᱛᱤ ᱞᱟᱛᱟᱨ ᱨᱮ ᱚᱱᱟ ᱤᱭᱟᱹᱛᱮ ᱤᱥᱥᱚᱨᱟᱜ ᱫᱟᱲᱮᱭᱟᱱᱟᱜ ᱛᱤ ᱞᱟᱛᱟᱨ ᱨᱮ ᱟᱹᱰᱤ ᱱᱤᱫᱷᱟᱹᱱ ᱥᱟᱞᱟᱜ ᱛᱟᱦᱮᱱ ᱢᱮ, ᱡᱮᱢᱚᱱ ᱩᱱᱤ ᱫᱚ ᱚᱠᱛᱮ ᱱᱟᱹᱯᱤᱛ ᱨᱮ ᱞᱟᱲᱪᱟᱲ ᱢᱮ ᱟᱨᱮ ᱟᱹᱭᱩᱨ ᱢᱮ᱾ ᱦᱤᱱᱫᱤ ᱛᱮ ᱱᱚᱝᱠᱟᱭ ᱢᱮᱱᱫᱟ, "इसलिए परमेश्वर के बलवंत हाथ के नीचे दीनता से रहो, जिससे वह तुम्हें उचित समय पर बढ़ाए।" ᱢᱮᱱᱫᱟᱭ, ᱚᱱᱟ ᱤᱭᱟᱹᱛᱮ ᱩᱱᱤᱭᱟᱜ ᱫᱟᱲᱮᱭᱟᱱᱟᱜ ᱛᱤ, ᱤᱥᱥᱚᱨᱟᱜ ᱛᱤ ᱫᱚ ᱱᱚᱝᱠᱟ ᱥᱟᱫᱷᱟᱨᱚᱱ ᱛᱤ ᱫᱚ ᱵᱟᱝ ᱠᱟᱱᱟ, ᱥᱮ ᱱᱤᱡᱳᱨ ᱛᱤ ᱫᱚ ᱵᱟᱝ ᱠᱟᱱᱟ, ᱥᱮ ᱠᱚᱢᱡᱳᱨ ᱛᱤ ᱫᱚ ᱵᱟᱝ ᱠᱟᱱᱟ, ᱥᱮ ᱢᱤᱫ ᱜᱷᱟᱹᱲᱤ ᱛᱮ ᱨᱟᱹᱯᱩᱫ ᱜᱚᱫᱚᱜᱼᱟ, ᱥᱮ ᱢᱤᱫ ᱜᱷᱟᱹᱲᱤ ᱛᱮ ᱚᱨ ᱛᱟᱭᱱᱚᱢ ᱜᱚᱫᱟ, ᱥᱮ ᱢᱤᱫ ᱜᱷᱟᱹᱲᱤ ᱛᱮ ᱯᱮᱨᱮᱡ ᱜᱚᱫᱚᱜᱼᱟ, ᱚᱱᱠᱟᱱ ᱛᱤ ᱫᱚ ᱵᱟᱝ ᱠᱟᱱ ᱛᱟᱭᱟ, ᱵᱚᱛᱚᱨᱟᱱᱟᱜ ᱛᱤ ᱫᱚ ᱵᱟᱝ ᱠᱟᱱ ᱛᱟᱭᱟ᱾ ᱯᱟᱹᱦᱤᱞ ᱠᱟᱛᱷᱟ ᱫᱚ ᱱᱚᱣᱟ ᱵᱟᱰᱟᱭ ᱞᱮᱢ, ᱤᱥᱥᱚᱨᱟᱜ ᱛᱤ ᱫᱚ ᱫᱟᱲᱮᱭᱟᱱᱟᱜ ᱛᱤ ᱠᱤᱱ ᱠᱟᱱᱟ᱾ ᱟᱨᱮ ᱢᱮᱱᱫᱟ, ᱛᱮᱦᱮᱧ ᱟᱢ ᱦᱩᱠᱩᱢᱮ ᱮᱢᱟᱣᱟᱢ ᱠᱟᱱᱟ, ᱥᱮ ᱟᱭᱟᱜ ᱠᱟᱛᱷᱟ ᱥᱮᱫ ᱞᱮᱠᱟᱛᱮ ᱟᱢ ᱛᱩᱞᱩᱡ ᱮ ᱜᱟᱯᱟᱞᱢᱟᱨᱟᱜ ᱠᱟᱱᱟ, ᱢᱮᱱᱫᱟᱭ ᱩᱱᱤᱭᱟᱜ ᱫᱟᱲᱮᱭᱟᱱᱟᱜ ᱛᱤ᱾ ᱯᱟᱹᱦᱤᱞ ᱠᱟᱛᱷᱟ ᱫᱚ ᱟᱢ ᱵᱟᱰᱟᱭ ᱢᱮ, ᱫᱟᱲᱮᱭᱟᱱᱟᱜ ᱛᱤ ᱞᱟᱛᱟᱨ ᱨᱮ ᱟᱢ ᱢᱮᱱᱟᱢᱟ᱾ ᱩᱱᱤᱭᱟᱜ ᱫᱟᱲᱮᱭᱟᱱᱟᱜ ᱛᱤ ᱞᱟᱛᱟᱨ ᱨᱮ, ᱫᱷᱟᱹᱨᱛᱤ ᱛᱟᱲᱟᱢ ᱴᱩᱰᱟᱹᱝ ᱨᱮᱭᱟᱜ ᱞᱟᱞᱚᱪ ᱨᱮᱭᱟᱜ ᱛᱤ ᱞᱟᱛᱟᱨ ᱨᱮ ᱟᱢ ᱛᱮᱦᱮᱧ ᱢᱮᱱᱟᱢ ᱛᱮ ᱟᱢ ᱫᱚ ᱵᱚᱛᱚᱨᱚᱜ ᱠᱟᱱᱟᱢ᱾ ᱫᱷᱟᱹᱨᱛᱤ ᱛᱟᱲᱟᱢ ᱴᱩᱰᱟᱹᱝ ᱨᱮᱭᱟᱜ ᱠᱩᱢᱵᱽᱲᱩ ᱰᱟᱹᱠᱩ ᱟᱨ ᱵᱟᱹᱲᱤᱡ ᱠᱟᱹᱢᱤ ᱨᱮᱭᱟᱜ ᱛᱤ ᱞᱟᱛᱟᱨ ᱨᱮ ᱛᱮᱦᱮᱧ ᱟᱢ ᱫᱚ ᱢᱮᱱᱟᱢ ᱛᱮ ᱵᱟᱹᱲᱤᱡ ᱠᱟᱹᱢᱤ ᱥᱮᱫ ᱮᱢ ᱪᱟᱞᱟᱜ ᱠᱟᱱᱟ᱾ ᱚᱱᱟ ᱛᱮᱜᱮ ᱟᱢᱟᱜ ᱡᱤᱭᱚᱱ ᱨᱮ ᱪᱤᱱᱛᱟᱹ ᱠᱚ ᱦᱮᱡ ᱯᱟᱲᱟᱜ ᱠᱟᱱᱟ᱾ ᱫᱷᱟᱹᱨᱛᱤ ᱛᱟᱲᱟᱢ ᱴᱩᱰᱟᱹᱝ ᱨᱮ ᱟᱢ ᱫᱚ ᱞᱚᱴ ᱜᱷᱩᱴᱤ ᱨᱮᱭᱟᱜ ᱛᱤ ᱞᱟᱛᱟᱨ ᱨᱮᱢ ᱛᱟᱦᱮᱱ ᱠᱟᱱᱛᱮ ᱛᱮᱦᱮᱧ ᱫᱚ ᱥᱤᱧ ᱧᱤᱫᱟᱹ ᱪᱤᱱᱛᱟᱹ ᱟᱨ ᱵᱷᱟᱵᱽᱱᱟ ᱨᱮᱜᱮ ᱟᱢ ᱫᱚᱢ ᱚᱨ ᱧᱩᱨᱩᱜ ᱠᱟᱱᱟ᱾ ᱱᱚᱰᱮ ᱯᱟᱹᱦᱤᱞ ᱠᱟᱛᱷᱟ ᱢᱤᱫᱴᱮᱡ ᱦᱩᱠᱩᱢᱮ ᱮᱢᱚᱜ ᱠᱟᱱᱟ, ᱥᱮ ᱟᱢᱮ ᱵᱟᱰᱟᱭ ᱦᱚᱪᱚᱭᱮᱫ ᱢᱮ ᱠᱟᱱᱟ, ᱥᱮ ᱪᱤᱦᱟᱣᱮᱫ ᱢᱮ ᱠᱟᱱᱟᱭ᱾ ᱚᱱᱟ ᱠᱟᱛᱷᱟ ᱦᱚᱛᱮ ᱛᱮ ᱢᱮᱱᱫᱟᱭ, ᱤᱥᱥᱚᱨᱟᱜ ᱫᱟᱲᱮᱭᱟᱱᱟᱜ ᱛᱤ ᱠᱤᱱ᱾ ᱱᱚᱣᱟ ᱫᱚ ᱯᱟᱹᱦᱤᱞ ᱵᱟᱰᱟᱭ ᱞᱮᱢ᱾ ᱤᱥᱥᱚᱨᱟᱜ ᱫᱟᱲᱮᱭᱟᱱᱟᱜ ᱛᱤ ᱞᱟᱛᱟᱨ ᱨᱮ ᱱᱤᱫᱷᱟᱹᱱ ᱠᱟᱛᱮᱡ ᱛᱟᱦᱮᱱ ᱢᱮ᱾ ᱫᱚᱥᱟᱨᱟᱜ ᱪᱮᱫ ᱮ ᱢᱮᱱᱫᱟ? ᱱᱤᱫᱷᱟᱹᱱ ᱠᱟᱛᱮᱡ ᱛᱟᱦᱮᱱ ᱢᱮ᱾ ᱟᱹᱰᱤ ᱨᱟᱸᱜᱟᱣ ᱠᱟᱛᱮᱡ ᱫᱚ ᱵᱟᱝ᱾ ᱳ, ᱤᱧ ᱫᱚ ᱤᱥᱥᱚᱨ ᱨᱮᱱ ᱦᱚᱲ ᱠᱟᱹᱱᱟᱹᱧ, ᱚᱱᱟ ᱤᱭᱟᱹᱛᱮ ᱤᱧᱟᱹᱜ ᱠᱟᱛᱷᱟ ᱟᱯᱮ ᱡᱚᱛᱚ ᱦᱚᱲ ᱟᱸᱡᱚᱢ ᱦᱩᱭᱩᱜ ᱛᱟᱯᱮᱭᱟ᱾ ᱤᱧ ᱪᱮᱫ ᱤᱧ ᱢᱮᱱᱫᱟ ᱚᱱᱠᱟ ᱪᱤᱠᱟᱭ ᱦᱩᱭᱩᱜ ᱛᱟᱯᱮᱭᱟ, ᱟᱨ ᱵᱟᱠᱷᱟᱡ ᱡᱚᱛᱚ ᱦᱚᱲᱤᱧ ᱫᱟᱞ ᱯᱮᱭᱟ, ᱟᱨ ᱵᱟᱠᱷᱟᱡ ᱡᱚᱛᱚ ᱦᱚᱲᱤᱧ ᱨᱩᱦᱮᱫ ᱯᱮᱭᱟ ᱤᱧ᱾ ᱚᱱᱠᱟ ᱠᱟᱛᱮᱡ ᱫᱚ ᱵᱟᱝ, ᱱᱤᱫᱷᱟᱹᱱ ᱠᱟᱛᱮᱡ, ᱩᱱᱤᱭᱟᱜ ᱫᱟᱲᱮᱭᱟᱱᱟᱜ ᱛᱤ ᱞᱟᱛᱟᱨ ᱨᱮ ᱱᱤᱫᱷᱟᱹᱱ ᱠᱟᱛᱮᱡ ᱛᱟᱦᱮᱱ ᱢᱮ, ᱱᱮᱢᱨᱚᱛ ᱠᱟᱛᱮᱡ ᱛᱟᱦᱮᱱ ᱢᱮ, ᱵᱤᱥᱣᱟᱹᱥ ᱠᱟᱛᱮᱡ ᱛᱟᱦᱮᱱ ᱢᱮ᱾ ᱛᱚᱵᱮ ᱩᱱᱤ ᱫᱚ ᱚᱠᱛᱮ ᱱᱟᱹᱯᱤᱛ ᱨᱮ, ᱚᱠᱛᱮ ᱱᱟᱹᱯᱤᱛ ᱫᱚ ᱛᱤᱱ ᱨᱮ? ᱡᱟᱦᱟᱸ ᱛᱤᱱ ᱨᱮᱦᱚᱸ, ᱡᱮᱢᱚᱱ ᱛᱮᱢᱚᱱ ᱥᱚᱢᱚᱭ ᱨᱮᱫᱚ ᱵᱟᱝ, ᱚᱠᱛᱮ ᱱᱟᱹᱯᱤᱛ ᱨᱮ, ᱛᱤᱱ ᱨᱮ ᱟᱢᱟᱜ ᱡᱤᱭᱚᱱ ᱨᱮ ᱡᱟᱹᱨᱩᱲᱟ, ᱩᱱ ᱥᱚᱢᱚᱭ ᱨᱮ ᱩᱱᱤ ᱫᱚ ᱚᱠᱛᱮ ᱱᱟᱹᱯᱤᱛ ᱨᱮᱭ ᱞᱟᱦᱟ ᱢᱮᱭᱟ᱾ ᱚᱠᱟᱨᱮᱭ ᱞᱟᱦᱟ ᱢᱮᱭᱟ? ᱫᱷᱟᱹᱨᱛᱤ ᱛᱟᱲᱟᱢ ᱴᱩᱰᱟᱹᱝ ᱠᱷᱚᱡ ᱟᱹᱰᱤ ᱢᱚᱡᱽ ᱢᱚᱡᱟᱜ ᱠᱟᱹᱢᱤ ᱥᱮᱫ ᱮ ᱞᱟᱦᱟ ᱢᱮᱭᱟ, ᱢᱚᱡᱟᱜ ᱥᱮᱣᱟ ᱫᱮᱣᱟ ᱥᱮᱫ ᱮ ᱞᱟᱦᱟ ᱢᱮᱭᱟ, ᱟᱢᱟᱜ ᱡᱤᱭᱚᱱ ᱨᱮ ᱚᱠᱟᱴᱟᱜ ᱛᱮ ᱨᱟᱹᱥᱠᱟᱹ ᱦᱩᱭᱩᱜᱼᱟ ᱚᱱᱠᱟᱱ ᱥᱮᱫ ᱮ ᱞᱟᱦᱟ ᱢᱮᱭᱟ᱾ ᱟᱫᱚ ᱤᱥᱥᱚᱨ ᱡᱚᱛᱚᱭ ᱵᱟᱰᱟᱭ ᱠᱟᱱᱟ, ᱟᱢᱟᱜ ᱜᱷᱟᱨᱚᱸᱡᱽ ᱨᱮ, ᱟᱢᱟᱜ ᱟᱹᱛᱩ ᱚᱲᱟᱜ ᱨᱮ, ᱟᱢᱟᱜ ᱜᱷᱟᱨᱚᱸᱡᱽ ᱨᱮ ᱚᱠᱟ ᱥᱮᱫ ᱞᱮᱠᱟᱛᱮ ᱟᱢ ᱟᱨ ᱟᱢᱨᱮᱱ ᱡᱩᱨᱤᱯᱟᱹᱨᱤ, ᱟᱢᱨᱮᱱ ᱜᱤᱫᱽᱨᱟᱹ ᱠᱚ, ᱟᱯᱮᱭᱟᱜ ᱜᱷᱟᱨᱚᱸᱡᱽ, ᱟᱵᱮᱱᱟᱜ ᱜᱷᱟᱨᱚᱸᱡᱽ ᱪᱮᱫ ᱞᱮᱠᱟᱛᱮᱭ ᱞᱟᱦᱟᱭᱟ ᱥᱮ ᱪᱮᱫ ᱞᱮᱠᱟᱛᱮ ᱨᱟᱹᱥᱠᱟᱹ ᱛᱮᱯᱮ ᱛᱟᱦᱮᱱᱟ, ᱚᱱᱠᱟ ᱫᱷᱟᱨᱟᱛᱮ ᱤᱥᱥᱚᱨ ᱫᱚ ᱟᱯᱮᱭ ᱞᱟᱦᱟ ᱯᱮᱭᱟ᱾ ᱛᱚᱵᱮ ᱪᱮᱫ ᱠᱚ ᱠᱟᱛᱷᱟ ᱯᱩᱨᱟᱹ ᱦᱩᱭᱩᱜ ᱠᱟᱱᱟ? ᱤᱥᱥᱚᱨᱟᱜ ᱫᱟᱲᱮᱭᱟᱱᱟᱜ ᱛᱤ᱾ ᱯᱟᱹᱦᱤᱞ ᱠᱟᱛᱷᱟ ᱫᱚ ᱟᱢ ᱱᱚᱣᱟ ᱵᱤᱥᱣᱟᱹᱥ ᱠᱚᱜ ᱢᱮ, ᱯᱟᱹᱛᱭᱟᱹᱣ ᱠᱚᱜ ᱢᱮ, ᱤᱥᱥᱚᱨ ᱫᱚ ᱛᱤ ᱫᱚ ᱟᱹᱰᱤ ᱫᱟᱲᱮᱭᱟᱱᱟᱜ ᱛᱤ ᱠᱟᱱ ᱛᱟᱭᱟ᱾ ᱱᱤᱡᱚᱨ ᱛᱤ ᱫᱚ ᱵᱟᱝ ᱠᱟᱱ ᱛᱟᱭᱟ, ᱠᱚᱢᱡᱳᱨ ᱛᱤ ᱫᱚ ᱵᱟᱝ ᱠᱟᱱ ᱛᱟᱭᱟ, ᱫᱟᱲᱮᱭᱟᱱᱟᱜ ᱛᱤ ᱠᱟᱱ ᱛᱟᱭᱟ᱾ ᱚᱱᱟ ᱫᱟᱲᱮᱭᱟᱱᱟᱜ ᱛᱤ ᱡᱟᱣᱜᱮ ᱫᱤᱥᱟᱹ ᱠᱟᱢ, ᱵᱚᱞᱮ ᱤᱥᱥᱚᱨᱟᱜ ᱛᱤ ᱫᱚ ᱟᱹᱰᱤ ᱫᱟᱲᱮᱭᱟᱱᱟᱜ ᱠᱟᱱᱟ᱾ ᱟᱨ ᱩᱱᱤᱭᱟᱜ ᱛᱤ ᱞᱟᱛᱟᱨ ᱨᱮ ᱱᱮᱢᱨᱚᱛ ᱟᱨ ᱱᱤᱫᱷᱟᱹᱱ ᱢᱚᱱ ᱥᱟᱞᱟᱜ ᱛᱟᱦᱮᱱ ᱢᱮ᱾ ᱱᱮᱢᱨᱚᱛ ᱟᱨ ᱱᱤᱫᱷᱟᱹᱱ ᱢᱚᱱ ᱥᱟᱞᱟᱜ ᱛᱟᱦᱮᱱ ᱢᱮ᱾ ᱡᱤᱭᱚᱱ ᱠᱷᱮᱢᱟᱣ ᱢᱮ ᱵᱚᱞᱮ᱾ ᱱᱤᱫᱷᱟᱹᱱ ᱠᱟᱛᱮ ᱠᱚᱭ ᱡᱚᱝ ᱢᱮ, ᱱᱮᱢᱨᱚᱛ ᱢᱚᱱ ᱠᱟᱛᱮ ᱠᱚᱭ ᱡᱚᱝ ᱢᱮ, ᱱᱮᱢᱨᱚᱛ ᱟᱨ ᱱᱤᱫᱷᱟᱹᱱ ᱢᱚᱱ ᱠᱟᱛᱮ ᱡᱟᱦᱟᱸᱭ ᱛᱩᱞᱩᱡ ᱵᱮᱵᱚᱦᱟᱨ ᱢᱮ, ᱱᱮᱢᱨᱚᱛ ᱟᱨ ᱱᱤᱫᱷᱟᱹᱱ ᱢᱚᱱ ᱠᱟᱛᱮ ᱦᱚᱲ ᱛᱩᱞᱩᱡ ᱜᱟᱯᱟᱞᱢᱟᱨᱟᱣ ᱢᱮ, ᱱᱮᱢᱨᱚᱛ ᱟᱨ ᱱᱤᱫᱷᱟᱹᱱ ᱢᱚᱱ ᱠᱟᱛᱮ ᱦᱚᱲ ᱛᱩᱞᱩᱡ ᱟᱢ ᱡᱟᱦᱟᱱᱟᱜ ᱜᱮ ᱞᱮᱱᱫᱮᱱ ᱢᱮ, ᱱᱤᱫᱷᱟᱹᱱ ᱟᱨ ᱱᱮᱢᱨᱚᱛ ᱢᱚᱱ ᱛᱩᱞᱩᱡ ᱟᱢ ᱟᱢᱟᱜ ᱠᱚ ᱠᱟᱹᱢᱤᱭ ᱢᱮ, ᱱᱤᱫᱷᱟᱹᱱ ᱟᱨ ᱱᱮᱢᱨᱚᱛ ᱢᱚᱱ ᱛᱩᱞᱩᱡ ᱜᱤᱨᱡᱟᱹ ᱫᱮᱣᱟ ᱥᱮᱣᱟ ᱪᱟᱞᱟᱜ ᱢᱮ, ᱱᱤᱫᱷᱟᱹᱱ ᱟᱨ ᱱᱮᱢᱨᱚᱛ ᱢᱚᱱ ᱛᱩᱞᱩᱡ ᱟᱢ ᱜᱷᱟᱨᱚᱸᱡᱽ ᱨᱮ ᱡᱚᱛᱚ ᱦᱚᱲ ᱠᱚᱭ ᱡᱚᱝ ᱯᱮ, ᱱᱤᱫᱷᱟᱹᱱ ᱟᱨ ᱱᱮᱢᱨᱚᱛ ᱢᱚᱱ ᱛᱩᱞᱩᱡ ᱤᱥᱥᱚᱨᱟᱜ ᱠᱟᱛᱷᱟ ᱟᱸᱡᱚᱢ ᱢᱮ, ᱱᱤᱫᱷᱟᱹᱱ ᱟᱨ ᱱᱮᱢᱨᱚᱛ ᱢᱚᱱ ᱛᱩᱞᱩᱡ ᱜᱤᱨᱡᱟᱹ ᱫᱮᱣᱟ ᱥᱮᱣᱟ ᱛᱮ ᱪᱟᱞᱟᱜ ᱢᱮ᱾ ᱛᱚᱵᱮ ᱟᱢ ᱩᱪᱤ ᱚᱱᱟ ᱡᱟᱹᱨᱩᱲᱟᱜ ᱥᱚᱢᱚᱭ ᱨᱮ ᱟᱢᱮ ᱞᱟᱲᱪᱟᱲ ᱢᱮᱭᱟ ᱟᱨᱮ ᱞᱟᱦᱟ ᱢᱮᱭᱟ᱾ ᱟᱨ ᱚᱠᱟ ᱦᱤᱞᱳᱜ ᱤᱥᱥᱚᱨᱟᱜ ᱥᱮᱫ ᱞᱮᱠᱟᱛᱮ, ᱤᱥᱥᱚᱨᱟᱜ ᱫᱟᱭᱟ ᱥᱮᱫ ᱞᱮᱠᱟᱛᱮ ᱟᱢᱮᱢ ᱞᱟᱦᱟᱜᱼᱟ, ᱮᱱᱦᱤᱞᱳᱜ ᱫᱚ ᱟᱢᱟᱜ ᱡᱚᱛᱚ ᱟᱥ ᱟᱨ ᱵᱷᱚᱨᱥᱟ ᱠᱚ ᱯᱩᱨᱟᱹᱜᱼᱟ᱾ ᱟᱨ ᱟᱢᱮ ᱜᱚᱲᱚᱣᱟᱢᱟ, ᱟᱢᱮ ᱵᱷᱚᱨᱢᱟ, ᱟᱨ ᱟᱢᱟᱜ ᱡᱤᱭᱚᱱ ᱨᱮ ᱟᱭᱢᱟ ᱩᱛᱟᱹᱨ ᱢᱟᱨᱥᱟᱞ ᱰᱤᱜᱽᱰᱤᱜᱟᱹᱜᱼᱟ, ᱟᱨ ᱫᱚ ᱧᱩᱛ ᱵᱟᱝ ᱛᱟᱦᱮᱱᱟ᱾ ᱟᱫᱚ ᱱᱚᱣᱟ ᱵᱷᱤᱰᱤᱭᱳ ᱟᱢ ᱡᱟᱦᱟᱸ ᱴᱷᱟᱹᱭ ᱠᱷᱚᱡ, ᱡᱟᱦᱟᱸ ᱨᱟᱡᱽ ᱠᱷᱚᱡ ᱜᱮ ᱟᱢᱮᱢ ᱧᱮᱞᱮᱫ ᱠᱟᱱ, ᱤᱥᱥᱚᱨ ᱫᱚ ᱟᱢᱟᱜ ᱫᱩᱠ ᱛᱟᱠᱞᱤᱯ ᱠᱚ ᱱᱤᱭᱟᱹ ᱚᱠᱛᱮ ᱨᱮ ᱧᱮᱞ ᱫᱟ᱾ ᱟᱭᱢᱟ ᱫᱤᱱ ᱠᱷᱚᱡ ᱟᱢ ᱦᱚᱸ ᱦᱩᱫᱤᱥ ᱨᱮ ᱢᱮᱱᱟᱢᱟ, ᱟᱢ ᱢᱚᱛᱚᱡ ᱨᱮ ᱟᱵᱮᱱ ᱡᱩᱨᱤᱯᱟᱹᱨᱤ ᱛᱟᱞᱟᱨᱮ ᱦᱩᱫᱤᱥ ᱟᱨ ᱵᱮᱱ ᱜᱟᱰᱚᱱᱚᱜ ᱠᱟᱱᱟ, ᱵᱚᱞᱮ ᱤᱥᱥᱚᱨ ᱪᱮᱫ ᱞᱮᱠᱟᱛᱮ ᱫᱟᱭᱟ ᱞᱟᱝ ᱧᱟᱢ ᱠᱮᱛᱟᱭᱟ, ᱪᱤᱠᱟᱛᱮ ᱱᱚᱣᱟ ᱫᱚ ᱯᱩᱨᱟᱹᱣ ᱠᱚᱜᱼᱟ? ᱟᱫᱚ ᱚᱱᱟ ᱤᱭᱟᱹᱛᱮ ᱟᱨ ᱛᱤᱦᱤᱧ ᱠᱷᱚᱱ ᱟᱞᱚ ᱵᱮᱱ ᱵᱷᱟᱵᱽᱱᱟᱜᱼᱟ, ᱟᱞᱚᱢ ᱦᱩᱫᱤᱥᱚᱜᱼᱟ, ᱟᱞᱚᱢ ᱪᱤᱱᱛᱟᱹᱜᱼᱟ᱾ ᱢᱟ ᱛᱤᱦᱤᱧ ᱱᱚᱣᱟ ᱦᱩᱫᱤᱥ ᱟᱹᱪᱩᱨ ᱛᱟᱢ, ᱤᱥᱥᱚᱨᱟᱜ ᱫᱟᱲᱮᱭᱟᱱᱟᱜ ᱛᱤ ᱠᱟᱱᱟ, ᱟᱨ ᱩᱱᱤᱭᱟᱜ ᱛᱤ ᱞᱟᱛᱟᱨ ᱨᱮ ᱱᱤᱫᱷᱟᱹᱱ ᱟᱨ ᱱᱮᱢᱨᱚᱛ ᱢᱚᱱ ᱠᱟᱛᱮ ᱛᱟᱦᱮᱸ ᱨᱮᱭᱟᱜ ᱠᱩᱨᱩᱢᱩᱴᱩᱭ ᱢᱮ᱾ ᱛᱤᱦᱤᱧ ᱧᱮᱞᱟᱢ ᱤᱥᱥᱚᱨᱟᱜ ᱫᱩᱞᱟᱹᱲ ᱫᱚ ᱟᱢᱮᱢ ᱧᱮᱞᱟ, ᱟᱢᱮᱢ ᱟᱴᱠᱟᱨᱟ ᱟᱨ ᱟᱢᱟᱜ ᱜᱷᱟᱨᱚᱸᱡᱽ ᱨᱮ ᱥᱚᱫᱚᱨᱚᱜᱼᱟ ᱟᱨ ᱟᱹᱰᱤ ᱦᱟᱦᱟᱲᱟ ᱠᱟᱹᱢᱤᱢ ᱧᱮᱞᱟ ᱟᱨ ᱡᱚᱛᱚ ᱠᱟᱢᱠᱟᱡᱽ ᱠᱚ ᱟᱢᱟᱜ ᱯᱩᱨᱟᱹᱜ ᱛᱟᱢᱟ᱾ ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱫᱩᱞᱟᱹᱲᱤᱭᱟᱹ ᱵᱚᱭᱦᱟ ᱢᱤᱥᱨᱟ, ᱱᱤᱛ ᱦᱟᱹᱵᱤᱡ ᱛᱮ ᱱᱚᱣᱟ ᱵᱷᱤᱰᱤᱭᱳᱢ ᱧᱮᱞ ᱠᱮᱫᱟ, ᱤᱥᱚᱨ ᱜᱚᱲᱚ ᱟᱨᱮ ᱵᱷᱚᱨᱟᱢᱟ ᱟᱨᱮ ᱫᱟᱭᱟᱣᱟᱢᱟ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭ ᱡᱚᱝ ᱴᱤᱢ ᱨᱮ ᱛᱤᱱᱟᱹᱜ ᱵᱚᱭᱦᱟ ᱢᱤᱥᱨᱟ ᱯᱮ ᱡᱚᱲᱟᱣ ᱟᱠᱟᱱ, ᱛᱤᱱᱟᱹᱜ ᱫᱚ ᱟᱥᱟᱢ ᱠᱷᱚᱱ, ᱟᱹᱰᱤ ᱟᱭᱢᱟ ᱫᱚ ᱟᱥᱟᱢ ᱠᱷᱚᱱ ᱯᱮ ᱡᱚᱲᱟᱣ ᱠᱟᱱᱟ, ᱟᱹᱰᱤ ᱟᱭᱢᱟ ᱫᱚ ᱡᱷᱟᱲᱠᱷᱚᱸᱰ ᱠᱷᱚᱱ ᱯᱮ ᱡᱚᱲᱟᱣ ᱠᱟᱱᱟ, ᱟᱹᱰᱤ ᱟᱭᱢᱟ ᱫᱚ ᱵᱤᱦᱟᱨ ᱠᱷᱚᱱ ᱯᱮ ᱡᱚᱲᱟᱣ ᱠᱟᱱᱟ, ᱟᱹᱰᱤ ᱟᱭᱢᱟ ᱫᱚ ᱵᱟᱝᱜᱟᱞ ᱠᱷᱚᱱ ᱯᱮ ᱡᱚᱲᱟᱣ ᱠᱟᱱᱟ᱾ ᱟᱯᱮ ᱡᱚᱛᱚ ᱠᱚ ᱤᱥᱚᱨ ᱜᱚᱲᱚ ᱟᱨᱮ ᱵᱷᱚᱨ ᱯᱮ ᱢᱟ᱾ ᱟᱯᱮ ᱞᱟᱹᱜᱤᱫ ᱞᱟᱜᱟᱛᱟᱨ ᱞᱮ ᱠᱚᱭ ᱡᱚᱝ ᱫᱟ᱾ ᱟᱫᱚ ᱟᱯᱮ ᱦᱚᱸ ᱫᱤᱱᱟᱹᱢ ᱫᱤᱱ ᱤᱥᱚᱨᱟᱜ ᱦᱚᱨ ᱨᱮ, ᱩᱱᱤᱭᱟᱜ ᱫᱟᱲᱮ ᱨᱮᱱᱟᱜ ᱛᱤ ᱞᱟᱛᱟᱨ ᱨᱮ ᱱᱮᱢᱨᱚᱛ ᱠᱟᱛᱮ ᱛᱟᱦᱮᱱ ᱛᱟᱵᱚᱱ ᱯᱮ᱾ ᱱᱮᱢᱨᱚᱛ ᱠᱟᱛᱮ ᱛᱟᱦᱮᱱ ᱛᱟᱵᱚᱱ ᱯᱮ᱾ ᱤᱥᱚᱨ ᱜᱚᱲᱚ ᱟᱨᱮ ᱵᱷᱚᱨ ᱯᱮᱭᱟ, ᱟᱨᱮ ᱞᱟᱲᱪᱟᱲ ᱯᱮᱭᱟ, ᱟᱨᱮ ᱟᱹᱭᱩᱨ ᱟᱨᱮ ᱥᱩᱛᱩᱜ ᱯᱮᱭᱟ᱾ ᱡᱤᱛᱟᱹᱣ ᱥᱮᱡ, ᱥᱩᱠ ᱟᱨ ᱨᱟᱹᱥᱠᱟᱹ ᱥᱮᱡ ᱟᱭᱟᱜ ᱫᱟᱭᱟ ᱞᱟᱛᱟᱨ ᱨᱮᱭ ᱫᱚᱦᱚ ᱯᱮᱭᱟ᱾ ᱱᱚᱣᱟ ᱵᱷᱤᱰᱤᱭᱳ ᱧᱮᱞ ᱠᱟᱛᱮ ᱡᱩᱫᱤ ᱟᱢ ᱦᱚᱸ ᱢᱚᱱ ᱨᱮ ᱟᱹᱰᱤ ᱨᱟᱹᱥᱠᱟᱹ ᱟᱨ ᱤᱥᱚᱨᱟᱜ ᱠᱟᱛᱷᱟ ᱟᱸᱡᱚᱢ ᱠᱟᱛᱮ ᱢᱚᱡᱮᱢ ᱟᱹᱭᱠᱟᱹᱣ ᱠᱟᱜᱼᱟ, ᱛᱚᱵᱮ ᱟᱢ ᱦᱚᱸ ᱞᱟᱭᱤᱠ ᱥᱮᱭᱟᱨ ᱢᱮ ᱟᱨ ᱚᱱᱠᱟ ᱞᱮᱠᱟᱛᱮ ᱢᱤᱫ ᱮᱴᱟᱜ ᱠᱚ ᱱᱚᱣᱟ ᱵᱷᱤᱰᱤᱭᱳ ᱠᱩᱞ ᱠᱚᱢᱮ ᱟᱨ ᱵᱟᱰᱟᱭ ᱦᱚᱪᱚ ᱠᱚᱢ, ᱟᱨ ᱡᱮᱢᱚᱱ ᱩᱱᱠᱩ ᱦᱚᱸ ᱤᱥᱚᱨᱟᱜ ᱠᱟᱛᱷᱟ ᱠᱚ ᱟᱸᱡᱚᱢ ᱟᱨ ᱩᱱᱠᱩ ᱦᱚᱸ ᱥᱟᱹᱨᱤᱭᱟᱜ ᱛᱮᱫ ᱠᱚ ᱵᱟᱰᱟᱭ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱠᱚᱭ ᱡᱚᱝ ᱨᱮ ᱡᱟᱢᱟᱲ ᱠᱟᱱ ᱛᱟᱦᱮᱱ ᱛᱟᱵᱚᱱ ᱯᱮ᱾ ᱱᱚᱣᱟ ᱜᱮ ᱟᱸᱥ ᱠᱟᱛᱮ ᱟᱵᱚᱨᱮᱱ ᱯᱨᱚᱵᱷᱩ ᱡᱤᱥᱩ ᱢᱟᱹᱥᱤ ᱫᱚ ᱦᱚᱭ ᱨᱤᱢᱤᱞ ᱨᱮ ᱟᱨ ᱢᱤᱫ ᱫᱚᱢᱮ ᱦᱤᱡᱩᱜᱼᱟ᱾ ᱦᱚᱭ ᱨᱤᱢᱤᱞ ᱨᱮ ᱟᱨ ᱟᱵᱚ ᱠᱚ ᱤᱫᱤ ᱞᱟᱹᱜᱤᱫ ᱮ ᱦᱤᱡᱩᱜᱼᱟ᱾ ᱟᱯᱮ ᱡᱚᱛᱚ ᱠᱚ ᱠᱚᱭ ᱡᱚᱝ ᱨᱮ ᱡᱟᱢᱟᱲ ᱛᱟᱦᱮᱱ ᱛᱟᱵᱚᱱ ᱯᱮ᱾ ᱢᱟ ᱟᱯᱮ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾